ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱱᱚᱣᱟ ᱥᱴᱩᱰᱤᱭᱳ ᱠᱷᱚᱱᱟᱜ ᱛᱮᱦᱮᱧᱟᱜ ᱵᱞᱚᱜ ᱫᱚ ᱱᱟᱦᱟᱜ ᱵᱚᱱ ᱥᱴᱟᱨᱴ ᱮᱫᱟ᱾ ᱞᱮᱱᱥ᱾ ᱚᱠᱟᱴᱟᱜ? ᱤᱭᱟᱹ ᱵᱟᱞᱟ? ᱱᱤᱛᱚᱜ ᱫᱚ ᱞᱮᱱᱥ ᱞᱮ ᱵᱚᱫᱚᱞ ᱧᱚᱜᱟ, ᱟᱨ ᱮᱴᱟᱜ ᱞᱮᱱᱥ ᱛᱮᱞᱮ ᱩᱴᱷᱟᱹᱣᱮᱭᱟ᱾ ᱚ, ᱰᱩᱭᱮᱴ ᱠᱤᱱᱟ ᱵᱚᱱ, ᱦᱮᱸ? ᱦᱳᱭ᱾ ᱟᱫᱚ ᱛᱟᱵᱚᱱᱟ ᱵᱷᱚᱨᱚᱛ ᱵᱟᱹᱵᱩ ᱮᱴᱟᱜ ᱞᱮᱱᱥ ᱮ ᱞᱟᱜᱟᱣ ᱠᱮᱜᱼᱟ, ᱱᱤᱛᱚᱜ ᱮᱴᱟᱜ ᱞᱮᱱᱥ ᱛᱮ ᱠᱟᱹᱴᱤᱡ ᱮ ᱩᱴᱷᱟᱹᱣ ᱧᱚᱜᱟ ᱪᱮ? ᱡᱚᱢᱠᱟᱣ ᱞᱮᱱᱟ᱾ ᱡᱚᱢᱠᱟᱣ ᱫᱷᱟᱨᱟ᱾ ᱱᱚᱣᱟ ᱫᱚ ᱱᱟᱦᱟᱜ ᱪᱮᱫ ᱮ ᱠᱟᱹᱢᱤᱭᱟ? ᱪᱮᱫ ᱵᱚᱫᱚᱞ ᱠᱮᱫᱚᱢ ᱱᱟᱦᱟᱜ, ᱪᱮᱫ ᱰᱤᱯᱷᱟᱨᱮᱱᱴ ᱮᱢ ᱟᱹᱜᱩᱭ ᱞᱟᱹᱜᱤᱫ ᱱᱟᱦᱟᱜ? ᱪᱮᱫ ᱦᱚᱸ ᱵᱟᱝ, ᱧᱮᱞ ᱦᱚᱪᱚ ᱜᱮ᱾ ᱧᱮᱞ ᱦᱚᱪᱚ ᱜᱮ ᱟᱢ ᱵᱟᱝ? ᱪᱮᱫ ᱪᱮᱠᱟ ᱥᱟᱱᱟᱢ ᱠᱟᱱᱟ? ᱵᱚᱫᱚᱞ ᱠᱮᱫ ᱫᱚᱢ? ᱦᱳᱭ, ᱦᱳᱭ᱾ ᱪᱮᱫ ᱪᱮᱠᱟ ᱥᱟᱱᱟᱢ ᱠᱟᱱᱟ? ᱪᱮᱫ ᱥᱟᱱᱟᱢ ᱠᱟᱱᱟ? ᱚᱱᱟ ᱵᱚᱫᱚᱞ ᱠᱮᱫ ᱟᱢ ᱪᱮᱫ ᱠᱷᱟᱹᱛᱤᱨ? ᱪᱮᱫ ᱠᱷᱟᱹᱛᱤᱨᱮᱢ ᱵᱚᱫᱚᱞ ᱠᱮᱜᱼᱟ? ᱱᱚᱝᱠᱟ ᱜᱮ᱾ ᱦᱳᱭ, ᱚᱱᱟ ᱠᱟᱨᱚᱱᱮᱢ ᱞᱟᱹᱭᱟ ᱛᱚᱵᱮ ᱛᱚ᱾ ᱞᱟᱹᱭᱟ ᱛᱚᱵᱮ ᱥᱮ᱾ ᱤᱪᱪᱷᱟ ᱛᱮᱜᱮ ᱟᱞᱮ ᱞᱮ ᱠᱟᱹᱢᱤ ᱠᱟᱱᱟ ᱟᱨ ᱟᱢᱟᱜ ᱤᱪᱪᱷᱟ ᱛᱮᱜᱮ ᱟᱢ ᱫᱚ ᱵᱚᱫᱚᱞᱮᱜᱼᱟᱢ᱾ ᱟᱫᱚ, ᱦᱳᱭ᱾ ᱚᱪᱚᱜᱮᱜ ᱟᱢ, ᱞᱟᱜᱟᱣᱮᱜᱼᱟᱢ᱾ ᱟᱢᱟᱜ ᱤᱪᱪᱷᱟ ᱛᱮᱜᱮ᱾ ᱟᱢᱟᱜ ᱤᱪᱪᱷᱟ ᱛᱮ ᱵᱚᱞᱚᱱ ᱠᱟᱱ ᱫᱚ᱾ ᱟᱪᱪᱷᱟ, ᱪᱚᱞᱚ, ᱱᱤᱛᱚᱜ ᱢᱤᱫ ᱫᱷᱟᱣ ᱛᱮ ᱵᱟᱱᱟ ᱦᱚᱲ, ᱦᱮᱸ? ᱦᱳᱭ᱾ ᱪᱚᱞᱚ, ᱦᱟᱸᱰᱮ᱾ ᱫᱮᱞᱟ, ᱦᱤᱡᱩᱜ ᱢᱮ᱾ ᱢᱤᱫ ᱥᱟᱶᱛᱮ ᱛᱤᱸᱜᱩᱱ ᱵᱤᱱ᱾ ᱱᱚᱰᱮ ᱦᱚᱸ ᱥᱤ ᱦᱚᱸ ᱢᱮᱱᱟᱜ ᱠᱚᱫᱚ, ᱱᱚᱰᱮ ᱵᱚᱦᱚᱜ ᱨᱮᱢᱟ᱾ ᱮ ᱦᱮ, ᱥᱤᱭᱳᱜ ᱠᱟᱱᱟ ᱠᱚ᱾ ᱦᱮᱸ, ᱯᱟᱹᱪᱷᱤ ᱫᱚᱠᱚ ᱥᱤ ᱠᱟᱫᱤᱧᱟ ᱪᱮ? ᱵᱚᱦᱚᱜ ᱨᱮᱠᱚ ᱥᱤᱭᱳᱜ ᱠᱟᱱᱟ ᱪᱮ? ᱦᱮᱸ? ᱫᱚ ᱯᱷᱮᱰ ᱠᱷᱚᱱᱟᱜ ᱵᱚᱱ ᱪᱟᱹᱞᱩᱭᱟ᱾ One, two, three, four. ᱵᱟᱝ ᱫᱚ ᱚᱞᱚᱜ ᱠᱩᱲᱤ, ᱵᱟᱝ ᱫᱚ ᱢᱩᱨᱩᱠ ᱠᱩᱲᱤ, ᱵᱟᱝ ᱫᱚ ᱚᱞᱚᱜ ᱠᱩᱲᱤ, ᱵᱟᱝ ᱫᱚ ᱢᱩᱨᱩᱠ ᱠᱩᱲᱤ, ᱠᱩᱞᱤ ᱢᱮᱜᱮ ᱥᱟᱱᱟᱧ ᱨᱚᱯᱚᱲ ᱵᱟᱝ ᱛᱷᱤᱨᱟ, ᱠᱩᱞᱤ ᱢᱮᱜᱮ ᱥᱟᱱᱟᱧ᱾ ᱫᱚ ᱱᱟᱦᱟᱜ ᱤᱱᱠᱟᱹ ᱜᱤᱧ ᱧᱮᱞ ᱦᱚᱪᱚ ᱯᱮᱭᱟ, ᱦᱮᱸ ᱪᱮ? ᱟᱫᱚ ᱯᱷᱩᱞ ᱥᱮᱨᱮᱧ ᱫᱚ ᱱᱟᱦᱟᱜ ᱡᱟᱦᱟᱸ ᱪᱮᱱᱮᱞ ᱨᱮᱠᱚ ᱟᱲᱟᱜᱟ ᱱᱟᱦᱟᱜ, ᱚᱱᱟ ᱪᱮᱱᱮᱞ ᱨᱮ ᱪᱟᱞᱟᱣ ᱠᱟᱛᱮ ᱱᱟᱦᱟᱜ ᱧᱮᱞ ᱛᱟᱵᱚᱱ ᱯᱮ᱾ ᱟᱫᱚ ᱥᱮᱭᱟᱨ ᱟᱞᱮ ᱱᱟᱦᱟᱜ, ᱦᱮᱸ ᱪᱮ? ᱟᱫᱚ ᱥᱮᱨᱮᱧ ᱫᱚᱞᱮ ᱪᱟᱵᱟ ᱟᱠᱟᱫᱼᱟ, ᱟᱫᱚ ᱱᱤᱛᱚᱜ ᱱᱟᱦᱟᱜ ᱞᱮ ᱯᱷᱳᱴᱳ ᱧᱚᱜᱚᱜ ᱞᱮ᱾ ᱟᱫᱚ ᱤᱧ ᱱᱟᱜ ᱤᱧ ᱯᱷᱳᱴᱳ ᱧᱚᱜ, ᱟᱹᱞᱤᱧ ᱫᱚ ᱵᱟᱠᱚ ᱢᱮᱥᱟᱭᱮᱫ ᱞᱤᱧᱟ᱾ ᱟᱹᱞᱤᱧ ᱫᱚ ᱵᱟᱠᱚ ᱢᱮᱥᱟᱭᱮᱫ ᱞᱤᱧᱟ, ᱟᱠᱚ ᱜᱮᱞᱤᱧ ᱯᱷᱳᱴᱳ ᱠᱚ ᱞᱟᱹᱜᱤᱫ᱾ ᱱᱚᱛᱮ ᱵᱷᱚᱨᱚᱛ ᱵᱟᱹᱵᱩ ᱡᱚᱥ ᱠᱟᱜ, ᱮᱠᱮᱱ ᱚᱱᱟ ᱫᱚ ᱜᱩᱡ ᱛᱟᱢ ᱵᱷᱟᱹᱭ᱾ ᱦᱟᱯᱮ᱾ ᱦᱮᱸ? ᱥᱟᱛᱟᱣ ᱧᱚᱜ ᱠᱚ ᱞᱟᱜᱟᱜ ᱠᱟᱱᱟ ᱫᱚ᱾ ᱥᱟᱛᱟᱣ ᱧᱚᱜ ᱠᱟᱱᱟ, ᱢᱟ ᱛᱤᱸᱜᱩ ᱠᱚᱜ ᱯᱮ ᱵᱟᱝ᱾ ᱯᱚᱡᱽ ᱠᱟᱛᱮ ᱛᱤᱸᱜᱩ ᱠᱚᱜ ᱯᱮ᱾ ᱟᱫᱚ ᱞᱤᱧ ᱯᱷᱳᱴᱳ ᱧᱚᱜ ᱞᱮᱠᱚ ᱟᱹᱰᱤ ᱜᱟᱱ ᱞᱤᱧ ᱛᱤᱸᱜᱩ ᱦᱚᱪᱚ ᱠᱮᱫ ᱠᱚᱣᱟ, ᱦᱮᱸ ᱪᱮ? ᱟᱠᱚ ᱱᱟᱦᱟᱜ ᱞᱤᱧ ᱯᱷᱳᱴᱳ ᱠᱮᱫ ᱠᱚᱣᱟ, ᱟᱫᱚ ᱱᱤᱛᱚᱜ ᱫᱚ ᱢᱤᱫ ᱛᱮᱞᱮ ᱯᱷᱳᱴᱳ ᱧᱚᱜᱚᱜᱼᱟ᱾ ᱪᱚᱞᱚ, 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 ᱱᱚᱜᱼᱚ ᱱᱟᱛᱮ, ᱱᱚᱣᱟ ᱛᱮ, ᱤᱧᱟᱹᱜ ᱛᱮᱜᱮ ᱱᱟᱦᱟᱜ ᱞᱮ ᱯᱷᱳᱴᱳᱜ ᱠᱟᱱᱟ ᱱᱟᱦᱟᱜ᱾ ᱪᱟᱞᱟᱜ ᱞᱟᱹᱜᱤᱫ? ᱦᱳᱭ᱾ ᱩᱱᱟᱹᱜ ᱞᱚᱜᱚᱱ? ᱟᱨ ᱡᱟᱦᱟᱱᱟᱜ ᱠᱚ ᱞᱟᱹᱭ ᱧᱚᱜ ᱦᱚᱴᱚ ᱟᱠᱚ ᱢᱮ ᱱᱩᱠᱩ᱾ ᱤᱧ ᱨᱮᱱ ᱚᱰᱤᱭᱮᱱᱥ ᱠᱚ᱾ ᱱᱩᱜᱼᱩ ᱱᱩᱠᱩ, ᱱᱩᱠᱩ᱾ ᱟᱢᱨᱮᱱ ᱚᱰᱤᱭᱮᱱᱥ? ᱦᱳᱭ, ᱦᱳᱭ᱾ ᱟᱢᱨᱮᱱ ᱚᱰᱤᱭᱮᱱᱥ ᱞᱟᱹᱭ ᱟᱠᱚᱣᱟ, ᱫᱟᱫᱟ ᱦᱟᱜ, ᱪᱮᱫ ᱠᱟᱱᱟ ᱱᱚᱣᱟ ᱥᱮᱨᱮᱧ ᱵᱚ ᱨᱮᱠᱚᱨᱰᱤᱝ ᱠᱟᱜᱼᱟ ᱪᱮ? ᱦᱳᱭ, ᱦᱳᱭ᱾ ᱨᱮᱠᱚᱨᱰᱤᱝ ᱢᱟ ᱦᱩᱭᱮᱱᱟ᱾ ᱪᱮᱫ, ᱚᱠᱟ ᱪᱮᱱᱮᱞ ᱨᱮ ᱱᱟᱦᱟᱜ ᱠᱚ ᱟᱲᱟᱜᱟ ᱱᱚᱣᱟ ᱫᱚ? ᱱᱚᱣᱟ ᱪᱮᱱᱮᱞ ᱫᱚ, ᱢᱟᱥᱮ ᱞᱟᱹᱭ ᱵᱤᱱ᱾ ᱵᱤᱱᱟᱯᱟᱬᱤ ᱴᱩᱰᱩ ᱚᱯᱷᱤᱥᱤᱭᱟᱞ ᱨᱮ ᱟᱲᱟᱜᱚᱜᱼᱟ᱾ ᱟᱪᱪᱷᱟ, ᱟᱪᱪᱷᱟ᱾ ᱛᱚ, ᱟᱨ ᱟᱢᱟᱜ ᱜᱮ ᱱᱟᱦᱟᱜ ᱥᱟᱵᱥᱠᱨᱟᱭᱵᱟᱨ ᱫᱚᱨᱠᱟᱨ ᱱᱟᱦᱟᱜ ᱟᱢᱟᱜ ᱛᱟᱭᱚᱢ ᱛᱮ, ᱟᱢᱟᱜ ᱢᱟᱲᱟᱝ᱾ ᱦᱳᱭ᱾ ᱮᱸᱰᱮᱠᱷᱟᱱ ᱢᱟᱲᱟᱝ ᱨᱮᱯᱮ ᱵᱟᱲᱟᱭ ᱧᱟᱢᱟ ᱪᱮᱫ ᱥᱮᱨᱮᱧ ᱠᱚ ᱵᱮᱱᱟᱜ ᱠᱟᱱᱟ, ᱦᱮᱸ ᱥᱮ? ᱦᱳᱭ᱾ ᱟᱹᱞᱤᱧᱟᱜ ᱜᱮ ᱱᱟᱦᱟᱜ ᱱᱩᱠᱤᱱᱟᱜ ᱪᱮᱱᱮᱞ᱾ ᱦᱳᱭ᱾ ᱵᱤᱱᱟᱯᱟᱬᱤ ᱴᱩᱰᱩ ᱚᱯᱷᱤᱥᱤᱭᱟᱞ ᱨᱮ ᱥᱟᱨᱪ ᱛᱟᱵᱚᱱ᱾ ᱟᱨ ᱡᱚᱛᱚ ᱦᱚᱲ ᱧᱟᱢ ᱢᱟᱲᱟᱝ ᱞᱟᱭᱤᱠ ᱯᱮ, ᱥᱟᱵᱥᱠᱨᱟᱭᱤᱵ ᱯᱮ᱾ ᱤᱱᱟᱹ ᱯᱚᱨᱮ ᱱᱟᱦᱟᱜ ᱱᱚᱣᱟ ᱥᱟᱨᱪ ᱤᱱᱟᱹ ᱯᱚᱨᱮ ᱱᱟᱦᱟᱜ ᱱᱚᱣᱟ ᱥᱟᱨᱪ ᱯᱮ ᱟᱨ ᱧᱮᱞ ᱯᱮ᱾ ᱟᱨ ᱚᱸᱰᱮ ᱦᱚᱸ ᱞᱤᱝᱠ ᱞᱮ ᱮᱢ ᱠᱟᱜᱼᱟ᱾ ᱚᱸᱰᱮ ᱞᱤᱝᱠ ᱱᱟᱦᱟᱜ ᱞᱮ ᱮᱢ ᱠᱟᱜᱼᱟ᱾ ᱦᱳᱭ, ᱦᱳᱭ᱾ ᱦᱮᱸ᱾ ᱚᱸᱰᱮ ᱠᱷᱚᱱᱟᱜ ᱵᱚᱞᱚᱱ ᱯᱮ᱾ ᱚᱸᱰᱮ ᱠᱷᱚᱱᱟᱜ ᱵᱚᱞᱚᱱ ᱯᱮ᱾ ᱟᱫᱚ ᱛᱟᱵᱚᱱ ᱚᱱᱟ ᱱᱟᱦᱟᱜ ᱤᱭᱟᱹ ᱡᱷᱟᱹᱜᱩ ᱵᱟᱞᱟ ᱢᱟ ᱱᱟᱦᱟᱜ ᱦᱩᱭᱱᱟ, ᱢᱟᱱᱮ ᱴᱨᱟᱰᱤᱥᱚᱱᱟᱞ ᱫᱚ ᱱᱟᱦᱟᱜ ᱦᱩᱭᱱᱟ, ᱱᱤᱛᱚᱜ ᱫᱚ ᱱᱟᱦᱟᱜ ᱢᱚᱰᱟᱨᱱ ᱱᱟᱦᱟᱜ ᱴᱮᱠ ᱦᱟᱛᱟᱜᱼᱟ, ᱦᱮᱸ ᱪᱮ? ᱵᱷᱳᱠᱟᱞ ᱛᱮ ᱱᱟᱦᱟᱜ ᱢᱮᱰᱟᱢ ᱛᱟᱹᱠᱤᱱ ᱠᱤᱱ ᱵᱚᱞᱚᱭᱮᱱ ᱛᱟᱵᱚ ᱦᱟᱱᱛᱮ ᱨᱮ᱾ ᱱᱚᱣᱟ ᱫᱚ ᱨᱚ ᱜᱮ ᱱᱟᱦᱟᱜ, ᱱᱚᱣᱟ ᱫᱚ ᱮᱥᱟ ᱜᱮ ᱱᱟᱦᱟᱜ ᱫᱚᱢᱤ ᱠᱟᱱᱟ ᱱᱟᱦᱟᱜ, ᱦᱮᱸ ᱪᱮ? ᱮᱥᱟ ᱜᱮ ᱱᱟᱦᱟᱜ ᱥᱮᱨᱮᱧ ᱠᱟᱜ ᱢᱟᱱᱮ ᱢᱤᱣᱡᱤᱠ ᱴᱨᱟᱠ ᱵᱮᱱᱟᱣ ᱞᱟᱹᱜᱤᱫ᱾ ᱛᱟᱨᱯᱚᱨᱮ ᱱᱟᱦᱟᱜ ᱯᱷᱟᱭᱱᱮᱞ ᱱᱟᱦᱟᱜ ᱮᱢᱟ ᱱᱟᱦᱟᱜ, ᱟᱨᱚ ᱪᱚᱨᱚᱠ ᱱᱟᱦᱟᱜ ᱵᱩᱡᱷᱟᱹᱜᱼᱟ ᱱᱟᱦᱟᱜ᱾ ᱛᱚ ᱪᱮᱫ ᱞᱮᱠᱟ ᱵᱩᱡᱷᱟᱹᱜ ᱠᱟᱱᱟ ᱱᱟᱦᱟᱜ, ᱱᱟᱥᱮ ᱱᱟᱥᱮ ᱟᱸᱡᱚᱢ ᱧᱚᱜ ᱯᱮ, ᱦᱮᱸ ᱪᱮ? ᱪᱮᱞᱮ ᱵᱷᱟᱹᱭ, ᱪᱮᱫ ᱞᱮᱠᱟ ᱟᱸᱡᱚᱢᱚᱜ ᱠᱟᱱᱟ? ᱟᱹᱰᱤ ᱠᱚᱰᱟ ᱜᱮ᱾ ᱯᱷᱩᱞ ᱥᱮᱨᱮᱧ ᱱᱟᱦᱟᱜ ᱚᱱᱟ ᱪᱮᱱᱮᱞ ᱨᱮ ᱱᱟᱦᱟᱜ ᱟᱸᱡᱚᱢ ᱯᱮ᱾ ᱟᱫᱚ ᱛᱟᱵᱚᱱ ᱱᱟᱦᱟᱜ ᱤᱧ ᱫᱚ ᱤᱱᱟᱹᱜ ᱜᱮ ᱱᱚᱰᱮ ᱱᱟᱦᱟᱜ ᱤᱧ ᱛᱟᱦᱮᱱᱟ᱾ ᱟᱨ ᱱᱤᱛᱚᱜ ᱫᱚ ᱱᱟᱦᱟᱜ ᱯᱨᱳᱜᱨᱟᱢ ᱢᱮᱱᱟᱜᱼᱟ ᱪᱮ, ᱛᱮᱦᱮᱧ ᱫᱚ ᱱᱟᱦᱟᱜ ᱯᱨᱳᱜᱨᱟᱢ ᱵᱟᱹᱪᱩᱜᱼᱟ᱾ ᱱᱤᱛᱚᱜ ᱱᱟᱦᱟᱜ ᱞᱮ ᱪᱟᱞᱟᱜᱼᱟ, ᱦᱮᱸ ᱪᱮ, ᱪᱟᱞᱟᱜ ᱟᱞᱮ ᱠᱮᱢᱯ᱾ ᱛᱟᱨᱯᱚᱨᱮ ᱚᱸᱰᱮ ᱠᱷᱚᱱᱟᱜ ᱱᱟᱦᱟᱜ ᱡᱟᱛᱨᱟ ᱞᱮ ᱪᱟᱞᱟᱜᱼᱟ᱾ ᱜᱟᱯᱟ ᱱᱟᱦᱟᱜ ᱯᱨᱳᱜᱨᱟᱢ ᱢᱮᱱᱟᱜᱼᱟ ᱟᱹᱰᱤ ᱥᱟᱺᱜᱤᱧ ᱨᱮ, ᱚᱱᱟ ᱫᱚᱠᱚ ᱢᱮᱛᱟᱜᱼᱟ ᱨᱟᱩᱞᱠᱮᱞᱟ, ᱦᱮᱸ ᱪᱮ᱾ ᱦᱟᱱᱮ ᱢᱤᱫ ᱫᱷᱟᱣ ᱢᱮᱞᱳᱰᱤ ᱞᱮ ᱪᱟᱞᱟᱣ ᱞᱮᱱ ᱫᱚ ᱵᱟᱹᱨᱤ ᱵᱟᱹᱵᱩ ᱛᱟᱞᱮ ᱵᱟᱯᱞᱟ ᱚᱲᱟᱜ, ᱚᱱᱮ ᱚᱸᱰᱮ᱾ ᱦᱮᱸ᱾ ᱱᱚᱛᱮ ᱠᱷᱚᱱ ᱫᱚ ᱥᱚᱠᱛᱚ ᱥᱟᱺᱜᱤᱧᱟ ᱟᱨ ᱟᱠᱚ ᱥᱮᱫ ᱠᱷᱚᱱ ᱫᱚ ᱥᱩᱨ ᱫᱚᱢᱮ ᱥᱩᱨᱟ, ᱦᱳᱭ, ᱨᱟᱩᱨᱠᱮᱞᱟ ᱠᱷᱚᱱᱟᱜ ᱫᱚᱢᱮ ᱥᱩᱨᱟ᱾ ᱫᱚᱢᱮ ᱥᱩᱨᱟ᱾ ᱦᱳᱭ, ᱡᱟᱦᱟᱸᱭ ᱨᱟᱩᱨᱠᱮᱞᱟ ᱠᱷᱚᱱ ᱩᱱᱠᱩ ᱦᱚᱸ ᱫᱚ ᱦᱟᱸᱜ ᱫᱚᱢᱮ ᱥᱩᱨ ᱠᱚ ᱵᱩᱡᱷᱟᱹᱣᱟ᱾ ᱵᱩᱡᱷᱟᱹᱣᱟ᱾ ᱟᱫᱚ ᱟᱞᱮ ᱫᱚ ᱱᱟᱜ ᱟᱹᱰᱤ ᱥᱟᱺᱜᱤᱧ ᱜᱮᱞᱮ ᱵᱩᱡᱷᱟᱹᱣᱟ᱾ ᱦᱳᱭ᱾ ᱛᱚᱵᱮ ᱮᱠᱞᱟ ᱮᱠᱞᱟ ᱜᱮ ᱱᱟᱦᱟᱜ ᱮ ᱪᱟᱞᱟᱜ ᱠᱟᱱᱟ, ᱟᱞᱮ ᱠᱚᱫᱚ ᱵᱟᱭ ᱤᱫᱤ ᱛᱚᱨᱟᱭᱮᱫ ᱞᱮ, ᱟᱹᱰᱤ ᱫᱩᱠ ᱵᱩᱡᱷᱟᱹᱜ ᱠᱟᱱᱟ᱾ ᱛᱤ ᱛᱮ ᱦᱚᱸ ᱞᱮ ᱜᱟᱱᱚᱜ ᱦᱩᱱᱟᱹᱝ᱾ ᱦᱳᱭ᱾ ᱴᱷᱤᱠ ᱜᱮᱭᱟ ᱛᱟᱵᱚᱱ᱾ ᱛᱚ ᱱᱟᱜ ᱯᱷᱟᱭᱱᱟᱞᱤ ᱱᱟᱜ ᱱᱚᱣᱟ ᱠᱟᱴᱤᱱ ᱠᱚ ᱢᱮᱛᱟᱜᱼᱟ, ᱚᱱᱟ ᱪᱷᱚᱠᱚ ᱱᱟᱜ ᱞᱮ ᱥᱮᱴᱮᱨ ᱟᱠᱟᱱᱟ᱾ ᱟᱨ ᱦᱟᱱᱛᱮ ᱨᱮ ᱛᱟᱵᱚᱱ ᱛᱟᱭᱚᱢ ᱥᱮᱫ ᱨᱮ ᱵᱚᱥ ᱢᱮᱱᱟᱜᱼᱟ ᱟᱨ ᱴᱨᱚᱠ ᱱᱟᱜ ᱥᱮᱴᱮᱨᱮᱱ ᱛᱟᱵᱚᱱᱟ, ᱦᱮᱸ ᱪᱮ᱾ ᱟᱫᱚ ᱱᱚᱰᱮ ᱠᱷᱚᱱᱟᱜ ᱱᱟᱜ ᱚᱠᱟ ᱫᱷᱟᱨᱮ ᱱᱟᱜ ᱯᱨᱳᱜᱨᱟᱢ ᱢᱮᱱᱟᱜᱼᱟ, ᱚᱱᱟ ᱱᱟᱜ ᱟᱞᱮ ᱫᱚ ᱱᱟᱜ ᱵᱟᱞᱮ ᱵᱟᱰᱟᱭ ᱟᱠᱟᱫᱼᱟ᱾ ᱟᱨ ᱛᱟᱵᱚᱱ ᱱᱟᱜ ᱪᱷᱚᱛᱤᱥ ᱵᱟᱹᱵᱩ ᱱᱟᱜ ᱦᱤᱡᱩᱜ ᱠᱟᱱᱟ ᱱᱟᱜ, ᱟᱫᱚ ᱱᱟᱜ ᱩᱱᱤ ᱱᱟᱜ ᱨᱤᱥᱤᱵᱷ ᱤᱫᱤ ᱞᱮᱭᱟ, ᱦᱮᱸ ᱪᱮ᱾ ᱦᱟᱱᱛᱮ ᱨᱮ ᱠᱚᱲᱟ ᱠᱚ ᱛᱟᱵᱚᱱ ᱠᱤᱪᱷᱩ ᱱᱟᱜ ᱪᱟ ᱠᱚ ᱧᱩᱭᱮᱫᱼᱟ᱾ ᱟᱫᱚ ᱛᱟᱵᱚᱱ ᱱᱟᱜ ᱵᱚᱥ ᱫᱚ ᱱᱟᱜ ᱪᱟᱞᱟᱣ ᱮᱱᱟ ᱯᱷᱤᱞᱰ ᱥᱮᱱ, ᱦᱮᱸ ᱪᱮ᱾ ᱟᱫᱚ ᱟᱞᱮ ᱫᱚ ᱱᱚᱜᱼᱚ ᱱᱟ ᱥᱟᱭᱤᱰ ᱨᱮ ᱢᱤᱫᱴᱟᱝ ᱯᱩᱠᱷᱨᱤ ᱛᱟᱦᱮᱸ ᱠᱟᱱᱟ, ᱚᱸᱰᱮ ᱪᱟᱞᱟᱣ ᱠᱟᱛᱮ ᱞᱮ ᱛᱩᱯᱩ ᱦᱮᱡ ᱟᱠᱟᱱᱟ᱾ ᱱᱚᱛᱮ ᱨᱮ ᱢᱮᱱᱟᱭᱟ ᱜᱚᱱᱮᱥ ᱵᱟᱹᱵᱩ, ᱟᱨ ᱱᱚᱛᱮ ᱨᱮ ᱱᱟᱜ ᱢᱮᱱᱟᱜ ᱠᱤᱱᱟ ᱱᱟᱜ ᱵᱤᱡᱚᱭ ᱫᱟ ᱟᱨ ᱥᱤᱵᱱᱟᱛᱷ ᱵᱟᱹᱵᱩ᱾ ᱛᱟᱨᱯᱚᱨᱮ ᱱᱚᱰᱮ ᱱᱟᱜ ᱦᱮᱡ ᱠᱟᱛᱮ ᱱᱟᱥᱛᱟ ᱞᱮ ᱡᱚᱢ ᱠᱮᱜᱼᱟ, ᱯᱩᱨᱟᱹ ᱞᱟᱡ ᱯᱮᱨᱮᱡ ᱵᱟᱨ ᱯᱞᱮᱴ ᱠᱟᱛᱮ ᱞᱮ ᱡᱚᱢ ᱠᱮᱜᱼᱟ᱾ ᱟᱨ ᱛᱟᱵᱚᱱ ᱱᱚᱛᱮ ᱨᱮ ᱱᱟᱜ ᱥᱟᱨ ᱱᱟᱜ ᱟᱵᱚᱨᱮᱱ ᱜᱤᱫᱽᱨᱟᱹ ᱠᱚ ᱵᱟᱠᱷᱨᱟ ᱱᱟᱜ ᱤᱫᱤᱭᱮᱜᱼᱟ᱾ ᱛᱤᱱᱟᱹᱜ ᱯᱤᱥ ᱱᱟᱜ ᱵᱤᱱ ᱤᱫᱤᱭᱮᱜᱼᱟ ᱥᱟᱨ? 60 ᱯᱤᱥ᱾ ᱦᱮᱸ, ᱦᱮᱸ, 60, 60᱾ ᱪᱮᱫ ᱞᱮᱠᱟ ᱥᱤᱵᱱᱟᱛᱷ ᱵᱟᱹᱵᱩ, ᱪᱮᱫ ᱠᱚᱢ ᱞᱟᱹᱭ ᱧᱚᱜᱟ? ᱵᱟᱝ, ᱟᱹᱰᱤ ᱨᱟᱹᱥᱠᱟᱹ ᱜᱮ ᱟᱯᱮ ᱯᱮ ᱦᱮᱡ ᱥᱮᱴᱮᱨᱮᱱᱟ, ᱚᱱᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱟᱠᱟᱫᱼᱟ᱾ ᱵᱟᱥ, ᱟᱨ ᱫᱷᱤᱱᱟᱹᱱ ᱟᱨᱦᱚᱸ ᱛᱟᱵᱚᱱ ᱢᱮᱱᱟᱜ ᱫᱚ᱾ ᱦᱳᱭ, ᱦᱳᱭ᱾ ᱦᱳᱭ᱾ ᱛᱟᱦᱞᱮ ᱜᱚᱬᱮᱥ ᱵᱟᱹᱵᱩ ᱜᱮ ᱠᱩᱞᱤ ᱧᱚᱜ ᱢᱮ᱾ ᱦᱮᱸ? ᱫᱷᱤᱱᱟᱹᱝ ᱵᱚᱱ ᱢᱚᱡᱟᱭᱟ ᱟᱵᱟᱨ, ᱫᱷᱤᱱᱟᱹᱝ᱾ ᱫᱷᱤᱱᱟᱹᱝ ᱵᱟᱝ? ᱦᱳᱭ, ᱦᱳᱭ᱾ ᱴᱷᱤᱠ᱾ ᱟᱨ ᱛᱟᱵᱚᱱ ᱱᱤᱛᱚᱜ ᱫᱚ ᱱᱟᱦᱟᱜ ᱚᱱᱟ ᱡᱟᱦᱟᱸ ᱨᱮ ᱯᱷᱤᱞᱰ ᱢᱮᱱᱟᱜ ᱫᱚ ᱱᱟᱦᱟᱜ, ᱚᱸᱰᱮ ᱱᱟᱦᱟᱜ ᱞᱮ ᱥᱮᱴᱮᱨ ᱟᱠᱟᱱᱟ᱾ ᱟᱨ ᱛᱟᱵᱚᱱ ᱧᱮᱞ ᱯᱮ, ᱯᱩᱨᱟᱹ ᱱᱟᱦᱟᱜ ᱵᱮᱱᱟᱣ ᱪᱟᱹᱞᱩ ᱟᱠᱟᱱᱟ᱾ ᱯᱩᱨᱟᱹ ᱱᱟᱦᱟᱜ ᱱᱚᱣᱟ ᱫᱷᱟᱨᱮ ᱫᱚ ᱱᱟᱦᱟᱜ ᱜᱨᱤᱱ ᱨᱩᱢ ᱛᱟᱦᱮᱱᱟ ᱱᱟᱦᱟᱜ ᱱᱚᱣᱟ ᱫᱷᱟᱨᱮ ᱫᱚ, ᱟᱨ ᱢᱮᱱ ᱜᱮᱴ ᱫᱚ ᱱᱟᱦᱟᱜ ᱦᱟᱱᱮ ᱦᱟᱱᱟ ᱮᱠᱫᱚᱢ ᱨᱳᱰ ᱫᱷᱟᱨᱮ ᱨᱮ᱾ ᱟᱨ ᱫᱷᱤᱱᱟᱹᱝ ᱟᱹᱭᱩᱵ ᱱᱟᱦᱟᱜ ᱚᱸᱰᱮ ᱱᱟᱦᱟᱜ ᱢᱟᱨᱠᱮᱴ ᱦᱩᱭᱩᱜᱼᱟ ᱱᱟᱦᱟᱜ᱾ ᱟᱨ ᱱᱚᱣᱟ ᱥᱩᱨ ᱠᱚᱨᱮ ᱱᱟᱦᱟᱜ ᱡᱟᱦᱟᱸ ᱛᱤᱱᱟᱹᱜ ᱢᱮᱱᱟᱜ ᱯᱮᱭᱟ, ᱦᱮᱸ ᱪᱮ, ᱟᱹᱰᱤ ᱞᱚᱜᱚᱱ ᱦᱤᱡᱩᱜ ᱯᱮ ᱛᱟᱵᱚᱱ ᱱᱟᱦᱟᱜ᱾ ᱛᱮᱦᱮᱧ ᱫᱚ ᱟᱹᱰᱤ ᱞᱚᱜᱚᱱ ᱱᱟᱦᱟᱜ ᱥᱴᱟᱨᱴᱚᱜᱼᱟ ᱟᱨ ᱟᱹᱰᱤ ᱞᱚᱜᱚᱱ ᱱᱟᱦᱟᱜ ᱢᱩᱪᱟᱹᱫᱚᱜᱼᱟ᱾ ᱜᱟᱯᱟ ᱱᱟᱦᱟᱜ ᱟᱹᱰᱤ ᱥᱟᱺᱜᱤᱧ ᱨᱮ ᱱᱟᱦᱟᱜ ᱢᱮᱱᱟᱜᱼᱟ ᱯᱨᱳᱜᱨᱟᱢ, ᱚᱱᱟ ᱤᱫᱤ ᱠᱟᱛᱮ ᱱᱟᱦᱟᱜ ᱞᱚᱜᱚᱱ ᱫᱷᱟᱨᱟ ᱱᱟᱦᱟᱜ ᱞᱮ ᱮᱦᱚᱵᱟ ᱟᱨ ᱟᱸᱜᱟᱛ ᱨᱮ ᱱᱟᱦᱟᱜ ᱞᱮ ᱪᱟᱵᱟᱭᱟ᱾ ᱦᱮᱸ, ᱟᱨ ᱢᱟ ᱥᱤᱵᱱᱟᱛᱷ ᱵᱟᱹᱵᱩ, ᱟᱨ ᱪᱮᱫ ᱠᱚᱢ ᱞᱟᱹᱭ ᱧᱚᱜᱟ? ᱦᱳᱭ, ᱥᱟᱱᱟᱢ ᱯᱮᱲᱟ ᱦᱚᱲ ᱠᱚᱵᱤᱱ ᱱᱮᱣᱛᱟ ᱵᱟᱨᱛᱮ ᱠᱮᱫ ᱠᱚᱣᱟ᱾ ᱦᱳᱭ᱾ ᱤᱱᱟᱹᱜᱮ ᱟᱹᱰᱤ ᱟᱹᱰᱤ ᱥᱟᱨᱦᱟᱣ᱾ ᱦᱳᱭ᱾ ᱟᱨ ᱡᱟᱦᱳᱠ, ᱱᱚᱣᱟ ᱢᱟ ᱱᱟᱦᱟᱜ ᱵᱚᱱ ᱵᱟᱲᱟᱭᱮᱫ ᱜᱮᱭᱟ ᱚᱠᱟ ᱡᱟᱭᱜᱟ ᱨᱮ, ᱨᱟᱩᱨᱠᱮᱞᱟ ᱨᱮᱱᱟᱜ ᱱᱚᱣᱟ ᱫᱚ ᱱᱟᱦᱟᱜ ᱟᱵᱚ ᱱᱟᱣᱟᱰᱮᱨᱟ ᱨᱚᱜᱷᱩᱜᱟᱲ ᱴᱚᱞᱟ᱾ ᱨᱚᱜᱷᱩᱱᱟᱛᱷ ᱴᱚᱞᱟ ᱵᱟᱝ? ᱦᱳᱭ, ᱨᱚᱜᱷᱩᱜᱟᱲ ᱢᱮᱱᱫᱚ ᱠᱟᱹᱴᱩᱣᱟᱹ ᱴᱚᱞᱟ ᱱᱟᱦᱟᱜ᱾ ᱟᱪᱪᱷᱟ, ᱟᱪᱪᱷᱟ᱾ ᱦᱳᱭ, ᱟᱫᱚ ᱡᱟᱦᱟᱸ ᱨᱟᱣᱩᱨᱠᱮᱞᱟ ᱦᱚᱲ ᱢᱟᱲᱟᱝ ᱠᱷᱚᱱᱟᱜ ᱠᱚ ᱵᱟᱲᱟᱭ ᱟᱹᱜᱩ ᱟᱠᱟᱫ ᱜᱮᱭᱟ᱾ ᱟᱨ ᱛᱮᱦᱮᱧᱟᱜ ᱫᱤᱱ ᱡᱚᱠᱷᱚᱱ ᱟᱬᱜᱟᱛ ᱨᱮᱠᱚ ᱥᱮᱴᱮᱨᱚᱜ ᱠᱷᱟᱱ, ᱟᱬᱜᱟᱛ ᱨᱮ ᱠᱷᱚᱱᱟᱜ ᱵᱚᱱ ᱧᱮᱞ ᱤᱫᱤᱭᱟ ᱱᱟᱦᱟᱜ᱾ ᱦᱳᱭ, ᱦᱳᱭ᱾ ᱦᱳᱭ᱾ ᱤᱱᱠᱟᱹ ᱫᱷᱟᱨᱟ ᱜᱮ ᱟᱹᱞᱤᱧ ᱫᱚ᱾ ᱟᱫᱚ ᱛᱟᱵᱚᱱ ᱥᱟᱢᱟᱱ ᱠᱚ ᱱᱟᱛᱮ ᱨᱤᱧ ᱜᱚᱜ ᱠᱮᱜᱼᱟ, ᱟᱨ ᱦᱟᱱᱛᱮ ᱨᱮ ᱵᱤᱡᱚᱭ ᱫᱟ ᱦᱚᱸ ᱥᱟᱢᱟᱱ ᱠᱚᱭ ᱜᱚᱜ ᱠᱮᱜᱼᱟ, ᱦᱮᱸ᱾ ᱟᱫᱚ ᱱᱤᱛᱚᱜ ᱫᱚ ᱱᱟᱦᱟᱜ ᱟᱹᱞᱤᱧ ᱞᱤᱧ ᱪᱟᱞᱟᱜᱼᱟ ᱜᱚᱬᱮᱥ ᱵᱟᱹᱵᱩ ᱛᱟᱠᱚᱣᱟᱜ ᱰᱮᱨᱟ, ᱦᱮᱸ ᱪᱮ? ᱠᱟᱴᱷᱤᱱ ᱴᱚᱞᱟ᱾ ᱠᱟᱴᱷᱤᱱ ᱴᱚᱞᱟ ᱱᱟᱦᱟᱜ ᱞᱤᱧ ᱪᱟᱞᱟᱜᱼᱟ, ᱚᱸᱰᱮ ᱱᱟᱦᱟᱜ ᱠᱤᱪᱷᱩ ᱠᱟᱹᱢᱤ ᱢᱮᱱᱟᱜᱼᱟ, ᱦᱮᱸ ᱪᱮ? ᱱᱚᱣᱟ ᱠᱚᱨᱮᱱᱟᱜ ᱠᱟᱹᱢᱤ ᱦᱩᱭᱩᱜᱼᱟ, ᱥᱟᱢᱟᱱ ᱠᱚᱨᱮᱱᱟᱜ᱾ ᱟᱨ ᱛᱟᱵᱚᱱ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱛᱚ ᱟᱯᱮ ᱞᱚᱜᱚᱱ ᱵᱟᱲᱟᱭ ᱦᱚᱪᱚ ᱞᱟᱹᱜᱤᱫ ᱟᱹᱰᱤ ᱩᱥᱟᱹᱨᱟ ᱦᱤᱡᱩᱜ ᱛᱟᱵᱚᱱ ᱯᱮ, ᱮᱠᱫᱚᱢ ᱯᱩᱨᱟᱹ ᱛᱮᱦᱮᱧ ᱫᱚ ᱟᱹᱰᱤ ᱛᱟᱜᱽᱲᱟ ᱵᱩᱦᱤ ᱢᱮᱱᱟᱜᱼᱟ᱾ ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ᱾ ᱥᱟᱱᱟᱢ ᱠᱚᱜᱮ ᱡᱚᱦᱟᱨ᱾